ᱡᱩᱨᱤ ᱛᱤᱧ ᱠᱚ ᱡᱟᱶᱟᱭ ᱠᱟᱱᱟ᱾ ᱚᱠᱟᱨᱮ ᱡᱩᱨᱤ ᱛᱟᱢ ᱠᱚ ᱡᱟᱶᱟᱭ ᱠᱟᱱᱟ? ᱡᱚᱦᱟᱨ ᱜᱮ ᱥᱟᱱᱟᱢ ᱠᱚ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱠᱷᱮᱛ ᱥᱮᱫ ᱤᱧ ᱦᱮᱡ ᱠᱟᱱ ᱛᱟᱵᱚᱱᱟ᱾ ᱛᱮᱦᱮᱧ ᱫᱚᱯᱮ ᱵᱩᱡᱽ ᱫᱟᱲᱮᱭᱟᱜ ᱠᱟᱱ ᱜᱮᱭᱟ ᱛᱷᱟᱢᱵᱮᱞ ᱟᱨ ᱴᱟᱭᱴᱮᱞ ᱧᱮᱞ ᱠᱟᱛᱮ ᱚᱠᱟ ᱞᱮᱠᱟᱱᱟᱜ ᱵᱷᱤᱰᱤᱭᱳᱧ ᱟᱹᱜᱩᱭᱮᱫ ᱛᱟᱵᱚᱱᱟ ᱟᱯᱮ ᱠᱚ ᱥᱟᱢᱟᱝ ᱨᱮ᱾ ᱛᱚ ᱫᱮᱞᱟ ᱵᱚᱱ ᱛᱟᱦᱚᱞᱮ ᱵᱷᱤᱰᱤᱭᱳ ᱥᱮᱫ ᱜᱮᱵᱚᱱ ᱥᱮᱱ ᱞᱮᱱ ᱜᱮ᱾ चलो भाई, देखो अब मैं क्या करता हूँ। ᱛᱚ ᱪᱟᱢᱯᱩ ᱵᱚᱭᱦᱟ, ᱟᱢᱟᱜ ᱮᱠᱴᱤᱝ ᱫᱚ ᱵᱮᱥ ᱫᱷᱟᱨᱟ ᱫᱚ ᱵᱟᱝ ᱦᱩᱭ ᱞᱮᱱ ᱛᱟᱢᱟ᱾ ᱪᱟᱢᱯᱩ ᱵᱚᱭᱦᱟ, ᱟᱹᱰᱤ ᱱᱟᱯᱟᱭ᱾ ᱳ ᱵᱟ, ᱫᱮᱞᱟ ᱧᱮᱞ ᱞᱮᱜᱮ ᱵᱚᱱ ᱪᱟᱢᱯᱩ ᱵᱚᱭᱦᱟ᱾ ᱴᱩᱱᱤ ᱴᱩᱱᱤ ᱵᱟᱫᱟᱢ ᱦᱮᱨᱮ ᱪᱩᱵᱩᱭᱟ ᱜᱮᱛᱟᱢᱟ᱾ ᱪᱮᱫ ᱮᱢ ᱢᱮᱱ ᱠᱮᱫᱟ? ᱴᱩᱱᱤ ᱴᱩᱱᱤ ᱵᱟᱫᱟᱢ ᱦᱮᱨᱮ ᱪᱩᱵᱩᱭᱟ ᱜᱮᱛᱟᱢᱟ᱾ ᱴᱩᱱᱤ ᱴᱩᱱᱤ ᱵᱟᱫᱟᱢ ᱦᱮᱨᱮ ᱪᱩᱵᱩᱭᱟ ᱜᱮᱛᱟᱢᱟ᱾ No, no, no. ᱥᱚ ᱵᱟᱫᱟᱢ ᱟᱢᱟᱜ ᱞᱟᱹᱵᱤᱫ ᱜᱮᱛᱟᱢᱟ᱾ ᱵᱟᱹᱭ ᱵᱟᱹᱭ ᱛᱮ ᱛᱩᱱᱩᱢ ᱛᱟᱢ, ᱵᱟᱹᱭ ᱵᱟᱹᱭ ᱛᱮ ᱞᱤᱱ ᱛᱟᱢ᱾ ᱞᱮᱯᱲᱟ ᱵᱩᱡᱩᱨ ᱡᱟᱦᱟᱱ ᱱᱟᱥᱮᱭᱟᱜ ᱵᱟᱫᱟᱢ ᱠᱚ ᱵᱟᱝ ᱵᱩᱡᱩᱨ ᱠᱟᱱᱟ ᱛᱚ? ᱧᱮᱞ ᱛᱟᱢ, ᱟᱢᱟᱜ ᱵᱩᱡᱩᱨ ᱠᱟᱱ ᱠᱷᱟᱱ ᱯᱟᱞᱮ᱾ ᱟᱢᱟᱜ ᱵᱟᱫᱟᱢ ᱛᱟᱢ ᱜᱮ᱾ रुको ज़रा। ᱛᱟᱢ, ᱮ ᱵᱟᱫᱟᱢ ᱦᱮᱨᱮ ᱛᱩᱲᱟᱹ ᱛᱩᱲᱟᱹ ᱠᱟᱹᱴᱤᱡ ᱯᱟᱨᱟ ᱛᱟᱢ ᱜᱮᱛᱟᱢ᱾ ᱡᱩᱨᱤ ᱛᱤᱧ ᱠᱚ ᱡᱟᱶᱟᱭ ᱠᱟᱱᱟ᱾ ᱚᱠᱟᱨᱮ ᱡᱩᱨᱤ ᱛᱟᱢ ᱠᱚ ᱡᱟᱶᱟᱭ ᱠᱟᱱᱟ? ᱞᱮᱯᱲᱟ, ᱵᱷᱚᱡᱽ ᱡᱚᱢ ᱵᱚᱛᱚᱨ ᱛᱮ ᱱᱮᱣᱛᱟ ᱦᱚᱸ ᱵᱟᱢ ᱱᱮᱣᱛᱟ ᱞᱤᱫᱤᱧᱟ᱾ ᱵᱟᱵᱟ, ᱯᱚᱭᱥᱟ ᱛᱮ ᱯᱚᱴᱠᱟᱧ ᱠᱤᱨᱤᱧᱟ᱾ ᱵᱟᱵᱞᱩ ᱫᱟ, ᱯᱚᱭᱥᱟᱭ ᱠᱚᱭᱮᱫ ᱢᱮᱭᱟ, ᱮᱱᱠᱷᱟᱱ ᱜᱤᱫᱽᱨᱟᱹ ᱛᱟᱢ ᱫᱚ ᱮᱢᱟᱭ ᱛᱚ᱾ ᱵᱮᱴᱟ, ᱱᱤᱛᱚᱜ ᱫᱚ ᱵᱟᱹᱱᱩᱜᱼᱟ, ᱯᱚᱨᱮ ᱛᱤᱧ ᱮᱢᱟᱢᱟ ᱦᱟᱸᱜ᱾ ᱵᱮᱥ ᱵᱮᱥ ᱛᱮ ᱢᱮᱛᱟᱢ ᱠᱟᱱᱟ, ᱯᱚᱭᱥᱟ ᱫᱮᱱ ᱠᱷᱟᱱ ᱟᱢ ᱜᱮᱞᱟᱝ ᱯᱚᱴᱠᱟ ᱢᱮᱭᱟ᱾ ᱵᱟᱝᱠᱷᱟᱱ ᱯᱚᱭᱥᱟ ᱵᱟᱢ ᱮᱢᱟᱭ ᱠᱷᱟᱱ ᱟᱢ ᱡᱟᱹᱯᱤᱫ ᱛᱟᱦᱮᱸ ᱨᱮ ᱟᱪᱪᱷᱟ᱾ ᱟᱢᱟᱜ ᱚᱱᱟ ᱯᱚᱴᱠᱟ ᱠᱚᱭ ᱥᱩᱜ ᱡᱟᱦᱟᱱ ᱛᱟᱢᱟ᱾ ᱟᱪᱪᱷᱟ᱾ ᱮ ᱦᱚᱯᱚᱱᱴᱤ, ᱦᱟᱺᱰᱤ ᱧᱩᱧᱩ ᱠᱟᱱᱟ᱾ ᱴᱷᱤᱠ ᱜᱮ᱾ ᱩᱱᱠᱩ ᱛᱮ ᱠᱩᱰᱟᱹᱢ ᱥᱮᱫ ᱨᱮ᱾ ᱵᱟᱭᱜᱟᱱ᱾ ᱦᱟᱺᱰᱤᱢ ᱧᱩᱧᱩ ᱠᱟᱱᱟ? ᱛᱚᱵᱮ ᱵᱟᱭᱜᱟᱱ᱾ ᱟᱹᱰᱤ ᱫᱤᱱ ᱠᱷᱚᱱ ᱧᱩ ᱥᱟᱱᱟᱣ ᱠᱟᱫᱮᱭᱟ, ᱥᱚᱨᱦᱟᱭ ᱥᱮᱴᱮᱨᱚᱜ ᱠᱟᱱᱟ, ᱥᱮᱬᱟ ᱪᱚᱣᱟᱭ ᱢᱮᱥᱮ᱾ ᱦᱟᱯᱮ ᱦᱟᱸᱜ ᱫᱟᱫᱟ ᱴᱷᱮᱡ ᱞᱟᱝ ᱞᱟᱹᱭ ᱠᱟᱢᱟ᱾ ᱜᱩᱱᱟ, ᱟᱞᱚᱢ ᱞᱟᱹᱭ ᱠᱮᱭᱟ, ᱟᱞᱚᱢ ᱞᱟᱹᱭ ᱠᱮᱭᱟ, ᱟᱞᱚᱢ ᱞᱟᱹᱭ ᱠᱮᱭᱟ᱾ ᱟᱞᱚᱢ ᱞᱟᱹᱭ ᱠᱮᱭᱟ, ᱟᱞᱚᱢ ᱞᱟᱹᱭ ᱠᱮᱭᱟ, ᱦᱚᱯᱚᱱᱴᱤ, ᱵᱟᱠᱷᱟᱡ ᱚᱲᱟᱜ ᱨᱮ ᱠᱚ ᱩᱫᱷᱟᱣ ᱢᱮᱭᱟ᱾ ᱭᱟᱨ ᱜᱟᱛᱮ ᱠᱚ, ᱟᱯᱮ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟᱭᱮᱫ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨ ᱱᱚᱣᱟ ᱵᱷᱤᱰᱤᱭᱳ ᱡᱟᱹᱥᱛᱤ ᱠᱷᱟᱱ ᱡᱟᱹᱥᱛᱤ ᱥᱮᱭᱟᱨ ᱛᱟᱵᱚᱱ ᱯᱮ᱾ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟᱭᱮᱫ ᱵᱚᱱᱟ, ᱠᱚᱢᱮᱱᱴ ᱠᱟᱛᱮ ᱡᱟᱱᱟᱣ ᱛᱟᱵᱚᱱ ᱯᱮ᱾ ᱟᱨᱦᱚᱸ ᱱᱚᱝᱠᱟᱱᱟᱜ ᱟᱯᱮ ᱠᱚ ᱛᱟᱞᱟᱨᱮ ᱵᱷᱤᱰᱤᱭᱳᱧ ᱟᱹᱜᱩᱭᱟ ᱟᱨ ᱟᱯᱮ ᱠᱚᱧ ᱨᱟᱹᱥᱠᱟᱹ ᱦᱚᱪᱚ ᱯᱮᱭᱟ᱾ ᱟᱨ ᱤᱧ ᱦᱚᱸ ᱟᱯᱮ ᱠᱚᱯᱮ ᱨᱟᱹᱥᱠᱟᱹ ᱞᱮᱱᱠᱷᱟᱱ ᱤᱧ ᱦᱚᱸ ᱨᱟᱹᱥᱠᱟᱹ ᱨᱤᱧ ᱛᱟᱦᱮᱱ ᱛᱟᱵᱚᱱᱟ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮᱧ ᱡᱚᱦᱟᱨ᱾